ᱡᱚᱦᱟᱨ ᱜᱮ ᱥᱟᱱᱟᱢ ᱠᱚᱜᱮ᱾ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱤᱧ ᱥᱚᱦᱚᱨ ᱥᱮᱴᱮᱨᱮᱱ ᱛᱟᱵᱚᱱᱟ ᱵᱩᱫᱽᱞᱟᱞ ᱠᱤᱥᱠᱩ᱾ ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱪᱮᱱᱮᱞ ᱨᱮ ᱱᱟᱣᱟ ᱜᱮ ᱢᱮᱱᱟᱜ ᱵᱚᱱ ᱠᱷᱟᱡ, ᱱᱟᱣᱟ ᱜᱮᱵᱚᱱ ᱡᱚᱲᱟᱣ ᱠᱟᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱟᱨ ᱥᱟᱵᱥᱠᱨᱟᱭᱤᱵ ᱠᱟᱛᱮ ᱦᱚᱸ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱯᱨᱚᱛᱷᱚᱢ ᱪᱚᱨᱚᱱ ᱪᱟᱵᱟ ᱥᱟᱹᱛ ᱠᱟᱛᱮ ᱱᱤᱭᱟᱹ ᱫᱚᱥᱨᱟ ᱪᱚᱨᱚᱱ ᱨᱮᱱᱟᱜ ᱯᱨᱚᱛᱷᱚᱢ ᱵᱷᱤᱰᱤᱭᱳ ᱠᱟᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱯᱨᱚᱛᱷᱚᱢ ᱪᱚᱨᱚᱱ ᱨᱮ ᱠᱚᱱᱴᱮᱥᱴᱮᱱᱴ 1 ᱠᱷᱚᱡ 75 ᱢᱚᱫᱽᱫᱷᱮ ᱨᱮ ᱱᱤᱭᱟᱹ ᱫᱚᱥᱨᱟ ᱨᱟᱣᱩᱱᱰ ᱨᱮ ᱠᱚᱱᱴᱮᱥᱴᱮᱱᱴ 38 ᱡᱚᱱᱟ ᱠᱚ ᱥᱮᱞᱮᱠᱴ ᱠᱟᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱥᱯᱚᱱᱥᱚᱨ ᱠᱚᱛᱮ ᱠᱚ ᱮᱢ ᱠᱟᱱᱟ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ ᱟᱞᱮ ᱱᱤᱭᱟᱹ ᱥᱤᱨᱡᱚᱱ ᱢᱤᱰᱤᱭᱟ ᱯᱟᱦᱴᱟ ᱠᱷᱚᱱᱟᱜ ᱟᱨ ᱥᱟᱶᱛᱮ ᱤᱧᱟᱹᱜ ᱯᱟᱦᱴᱟ ᱠᱷᱚᱱᱟᱜ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱟᱯᱮ ᱦᱚᱸ ᱡᱩᱫᱤ ᱤᱪᱪᱷᱩᱠ ᱢᱮᱱᱟᱜ ᱯᱮ ᱠᱷᱟᱱ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱢᱚᱱᱮ ᱢᱮᱱᱟᱜ ᱠᱷᱟᱱ ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱴᱷᱮᱱ ᱱᱮᱦᱚᱨ ᱢᱮᱱᱟᱜᱼᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮᱱᱟᱜ ᱫᱚᱥᱨᱟ ᱪᱚᱨᱚᱱ ᱨᱮᱱᱟᱜ ᱱᱤᱭᱟᱹ ᱯᱨᱚᱛᱷᱚᱢ ᱵᱷᱤᱰᱤᱭᱳ, ᱟᱨ ᱡᱟᱦᱟᱸᱭ ᱫᱚ 75 ᱡᱚᱱᱟ ᱨᱮ 38 ᱡᱚᱱᱟ ᱠᱚ ᱥᱤᱞᱮᱠᱴ ᱠᱟᱱᱟ᱾ ᱟᱨ ᱱᱤᱛᱚᱜ ᱫᱚᱵᱚᱱ ᱧᱮᱞᱟ ᱱᱤᱭᱟᱹ ᱫᱚᱥᱨᱟ ᱪᱚᱨᱚᱱ ᱨᱮᱱᱟᱜ ᱯᱨᱚᱛᱷᱚᱢ ᱥᱮᱨᱮᱧ ᱵᱷᱤᱰᱤᱭᱳ, ᱡᱟᱦᱟᱸᱭ ᱫᱚ ᱤᱥᱤᱱ ᱟᱠᱟᱫ ᱨᱚᱛᱚ ᱢᱟᱹᱭ ᱱᱚᱜᱚᱨ ᱯᱟᱞᱤᱠᱟ ᱢᱩᱨᱚᱝ ᱠᱷᱚᱱ, ᱠᱚᱱᱴᱮᱥᱴᱮᱱᱴ ᱱᱚᱢᱵᱚᱨ 52, ᱥᱟᱢᱞᱟᱞ ᱦᱮᱢᱵᱨᱚᱢ᱾ ᱦᱮᱸ, ᱢᱟ ᱛᱚᱵᱮ ᱵᱤᱱᱟᱹ ᱵᱤᱞᱚᱢ ᱛᱮ ᱵᱚᱱ ᱧᱮᱞᱟ ᱱᱤᱭᱟᱹ ᱥᱮᱨᱮᱧ ᱵᱷᱤᱰᱤᱭᱳ᱾ ᱥᱤᱨᱡᱚᱱ ᱢᱤᱰᱤᱭᱟ ᱮᱱᱴᱟᱨᱴᱮᱱᱢᱮᱱᱴ ᱨᱮᱱ ᱥᱟᱱᱟᱢ ᱢᱟᱱᱚᱱᱤᱭᱟᱹ ᱜᱚᱢᱠᱮ ᱠᱚ ᱟᱨ ᱡᱟᱦᱟᱸᱭ ᱫᱚ ᱯᱷᱟᱥᱴ ᱨᱟᱣᱩᱱᱰ ᱨᱮ ᱡᱟᱡᱽ ᱠᱟᱛᱮ ᱱᱚᱣᱟ ᱫᱚᱥᱨᱟ ᱨᱟᱣᱩᱱᱰ ᱨᱮᱠᱚ ᱥᱮᱞᱮᱠᱴ ᱟᱠᱟᱫᱤᱧ ᱞᱟᱹᱜᱤᱫ ᱛᱮ ᱩᱱᱠᱩ ᱠᱚᱦᱚᱸ ᱢᱟᱱᱚᱱᱤᱭᱟᱹ ᱜᱚᱢᱠᱮ ᱛᱟᱠᱚ ᱟᱹᱰᱤ ᱟᱹᱰᱤ ᱥᱟᱨᱦᱟᱣ᱾ ᱟᱨ ᱡᱚᱛᱚ ᱠᱚᱜᱮ ᱵᱚᱭᱦᱟ ᱢᱤᱥᱤ ᱠᱚ ᱥᱟᱱᱟᱢ ᱠᱚᱴᱷᱮᱱ ᱤᱧᱟᱹᱜ ᱢᱟᱱᱚᱛ ᱡᱚᱦᱟᱨ᱾ ᱛᱮᱦᱮᱧ ᱱᱚᱣᱟ ᱚᱱᱞᱟᱭᱤᱱ ᱠᱚᱢᱯᱤᱴᱤᱥᱚᱱ ᱨᱮᱭᱟᱜ ᱫᱚᱥᱨᱟ ᱨᱟᱣᱩᱱᱰ ᱨᱮ ᱢᱤᱫ ᱟᱨᱦᱚᱸ ᱚᱵᱚᱥᱚᱨ ᱠᱚ ᱮᱢ ᱠᱟᱣᱫᱤᱧ ᱞᱟᱹᱜᱤᱫ ᱛᱮ ᱟᱹᱰᱤ ᱠᱩᱥᱤ ᱟᱨ ᱟᱹᱰᱤ ᱨᱟᱹᱥᱠᱟᱹᱧ ᱵᱩᱡᱷᱟᱹᱣᱮᱫᱼᱟ ᱟᱯᱮ ᱠᱚ ᱥᱟᱢᱟᱝ ᱨᱮ᱾ ᱚᱱᱟᱛᱮ ᱢᱤᱫ ᱟᱨᱦᱚᱸ ᱫᱚᱝ ᱥᱮᱨᱮᱧᱤᱧ ᱟᱹᱜᱩ ᱟᱠᱟᱫ ᱛᱟᱵᱚᱱᱟ ᱟᱨ ᱟᱯᱮ ᱠᱚ ᱥᱟᱢᱟᱝ ᱨᱮ ᱛᱮᱦᱮᱧᱤᱧ ᱥᱮᱨᱮᱧ ᱟᱸᱡᱚᱢ ᱟᱵᱚᱱᱟ᱾ ᱟᱫᱚ ᱥᱮᱨᱮᱧ ᱢᱟᱲᱟᱝ ᱤᱧᱟᱹᱜ ᱠᱷᱟᱴᱚ ᱩᱯᱨᱩᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱭᱟᱢᱞᱟᱞ ᱦᱮᱢᱵᱨᱚᱢ, ᱨᱚᱛᱚᱢᱟᱭ ᱱᱚᱜᱚᱨ ᱯᱟᱞᱤᱠᱟ, ᱚᱲᱟᱜ ᱱᱚᱢᱵᱚᱨ 6᱾ ᱟᱫᱚ ᱢᱟ ᱛᱚᱵᱮ ᱱᱤᱭᱟᱹ ᱩᱯᱨᱩᱢ ᱥᱟᱶ ᱛᱮᱜᱮ ᱤᱧᱟᱹᱜ ᱱᱚᱣᱟ ᱫᱚᱝ ᱥᱮᱨᱮᱧ ᱟᱯᱮ ᱠᱚ ᱥᱟᱢᱟᱝ ᱨᱮᱧ ᱮᱛᱚᱦᱚᱵ ᱫᱟ᱾ ᱠᱩᱧᱢᱟᱹ ᱰᱟᱹᱰᱤ ᱜᱷᱟᱴ ᱨᱮ ᱞᱮᱧ ᱵᱚᱧ ᱨᱮ ᱱᱟᱹᱲᱤᱢ ᱵᱟᱦᱟᱭᱮᱱᱟ᱾ ᱠᱩᱧᱢᱟᱹ ᱰᱟᱹᱰᱤ ᱜᱷᱟᱴ ᱨᱮ ᱞᱮᱧ ᱵᱚᱧ ᱨᱮ ᱱᱟᱹᱲᱤᱢ ᱵᱟᱦᱟᱭᱮᱱᱟ᱾ ᱵᱟᱦᱟ ᱢᱟᱢ ᱵᱟᱦᱟ ᱟᱠᱟᱱ ᱵᱟᱨᱚᱱᱟ ᱴᱟᱞᱟ ᱡᱩᱵᱟ ᱵᱟᱦᱟ, ᱢᱚᱱᱮ ᱨᱟᱹᱡᱤ ᱵᱟᱝ ᱛᱮ, ᱢᱚᱱᱮ ᱨᱟᱹᱡᱤ ᱵᱟᱝ ᱛᱮ ᱵᱟᱹᱧ ᱥᱤᱫ ᱮᱫ ᱢᱮ᱾ ᱵᱟᱦᱟ ᱢᱟᱢ ᱵᱟᱦᱟ ᱟᱠᱟᱱ ᱵᱟᱨᱚᱱᱟ ᱴᱟᱞᱟ ᱡᱩᱵᱟ ᱵᱟᱦᱟ, ᱢᱚᱱᱮ ᱨᱟᱹᱡᱤ ᱵᱟᱝ ᱛᱮ, ᱢᱚᱱᱮ ᱨᱟᱹᱡᱤ ᱵᱟᱝ ᱛᱮ ᱵᱟᱹᱧ ᱥᱤᱫ ᱮᱫ ᱢᱮ᱾ ᱠᱩᱧᱢᱟ ᱰᱟᱹᱰᱤ ᱜᱷᱟᱴ ᱨᱮ ᱞᱮᱧ ᱵᱚᱧ ᱨᱮ ᱱᱟᱹᱲᱤ, ᱞᱮᱧ ᱵᱚᱧ ᱨᱮ ᱱᱟᱹᱲᱤᱢ ᱵᱟᱦᱟᱭᱮᱱᱟ᱾ ᱵᱟᱦᱟ ᱢᱟᱢ ᱵᱟᱦᱟ ᱟᱠᱟᱱ ᱵᱟᱨᱚᱱᱟ ᱴᱟᱞ ᱡᱩᱵᱟ ᱵᱟᱦᱟ, ᱢᱚᱱᱮ ᱨᱟᱹᱡᱤ ᱵᱟᱝ ᱛᱮ, ᱢᱚᱱᱮ ᱨᱟᱹᱡᱤ ᱵᱟᱝ ᱛᱮ ᱵᱟᱹᱧ ᱥᱤᱫ ᱮᱫ ᱢᱮ᱾ ᱨᱮ ᱵᱟᱦᱟ ᱢᱟᱢ ᱵᱟᱦᱟ ᱟᱠᱟᱱ ᱵᱟᱨᱚᱱᱟ ᱴᱟᱞ ᱡᱩᱵᱟ ᱵᱟᱦᱟ, ᱢᱚᱱᱮ ᱨᱟᱹᱡᱤ ᱵᱟᱝ ᱛᱮ, ᱢᱚᱱᱮ ᱨᱟᱹᱡᱤ ᱵᱟᱝ ᱛᱮ ᱵᱟᱹᱧ ᱥᱤᱫ ᱮᱫ ᱢᱮ᱾ ᱦᱳ, ᱞᱟ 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 ᱞᱟ, ᱦᱳ ᱦᱳ ᱦᱳ, ᱞᱟ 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 ᱞᱟ᱾ ᱦᱳ, ᱞᱟ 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 ᱞᱟ, ᱦᱳ ᱦᱳ ᱦᱳ, ᱞᱟ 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 ᱞᱟ᱾ ᱠᱩᱧ ᱜᱟᱸᱴ ᱰᱟᱹᱰᱤ ᱜᱟᱸᱴ ᱱᱟᱞᱚ ᱜᱟᱛᱤᱢ ᱛᱟᱲᱟᱢ ᱜᱟᱸᱰᱤᱢ ᱮᱥᱮᱫᱤᱧ, ᱠᱩᱸᱣᱟᱨᱟ ᱢᱟᱱ ᱫᱚᱨᱮ ᱵᱟᱹᱱᱩᱜ ᱛᱤᱧ, ᱤᱧ ᱠᱩ ᱵᱟᱹᱦᱩ ᱟᱹᱫᱤᱧ ᱡᱟᱶᱟᱭ, ᱤᱧ ᱠᱩ ᱵᱟᱹᱦᱩ ᱟᱹᱫᱤᱧ ᱡᱟᱶᱟᱭ ᱠᱚᱢᱮ᱾ ᱠᱩᱧ ᱜᱟᱸᱴ ᱰᱟᱹᱰᱤ ᱜᱟᱸᱴ ᱱᱟᱞᱚ ᱜᱟᱛᱤᱢ ᱛᱟᱲᱟᱢ ᱜᱟᱸᱰᱤᱢ ᱮᱥᱮᱫᱤᱧ, ᱠᱩᱸᱣᱟᱨᱟ ᱢᱟᱱ ᱫᱚᱨᱮ ᱵᱟᱹᱱᱩᱜ ᱛᱤᱧ, ᱤᱧ ᱠᱩ ᱵᱟᱹᱦᱩ ᱟᱹᱫᱤᱧ ᱡᱟᱶᱟᱭ, ᱤᱧ ᱠᱩ ᱵᱟᱹᱦᱩ ᱟᱹᱫᱤᱧ ᱡᱟᱶᱟᱭ ᱠᱚᱢᱮ᱾ ᱠᱩᱧ ᱢᱟ ᱰᱟᱹᱰᱤ ᱜᱷᱟᱴ ᱨᱮ ᱞᱮᱧ ᱵᱚᱧ ᱨᱮ ᱱᱟᱹᱲᱤᱢ ᱵᱟᱦᱟᱭᱮᱱᱟ᱾ ᱠᱩᱧ ᱢᱟ ᱰᱟᱹᱰᱤ ᱜᱷᱟᱴ ᱨᱮ ᱞᱮᱧ ᱵᱚᱧ ᱨᱮ ᱱᱟᱹᱲᱤᱢ ᱵᱟᱦᱟᱭᱮᱱᱟ᱾ ᱵᱟᱦᱟ ᱢᱟᱢ ᱵᱟᱦᱟ ᱟᱠᱟᱱ ᱵᱟᱨᱚ ᱱᱟᱴᱟᱞ ᱡᱩᱵᱟ ᱵᱟᱦᱟ, ᱢᱚᱱᱮ ᱨᱟᱹᱡᱤ ᱵᱟᱝ ᱛᱮ, ᱢᱚᱱᱮ ᱨᱟᱹᱡᱤ ᱵᱟᱝ ᱛᱮ ᱵᱟᱹᱧ ᱥᱤᱫ ᱮ ᱢᱮ᱾ ᱳ ᱞᱟ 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 ᱞᱟ, ᱞᱟ ᱞᱟ ᱞᱟ᱾ ᱢᱟ ᱛᱚᱵᱮ, ᱱᱚᱣᱟ ᱠᱷᱟᱴᱚ ᱫᱚᱝ ᱥᱮᱨᱮᱧ ᱱᱚᱰᱮ ᱜᱤᱧ ᱢᱩᱪᱟᱹᱫ ᱮᱫ ᱠᱟᱱ ᱛᱟᱵᱚᱱᱟ᱾ ᱟᱨᱦᱚᱸ ᱥᱟᱱᱟᱢ ᱠᱚᱜᱮ ᱟᱯᱮ ᱠᱚᱴᱷᱮᱱ ᱤᱧᱟᱹᱜ ᱢᱟᱱᱚᱛ ᱡᱚᱦᱟᱨ ᱫᱚᱦᱲᱟ ᱛᱮ᱾ ᱟᱫᱚ ᱵᱚᱭᱦᱟ ᱠᱚ, ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ, ᱱᱟᱯᱟᱭ, ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱟᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱦᱚᱨ ᱥᱮᱴᱮᱨᱚᱜ ᱜᱮᱭᱟ ᱤᱧ᱾ ᱟᱨ ᱱᱚᱣᱟᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ᱾